ᱡᱚᱦᱟᱨ, ᱤᱧ ᱠᱩᱠᱩᱢᱚᱱᱤ ᱦᱮᱢᱵᱨᱚᱢ᱾ ᱟᱯᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ ᱴᱨᱟᱭᱤᱵᱽ ᱴᱤᱵᱷᱤ ᱨᱮᱱᱟᱜ ᱱᱚᱣᱟ ᱵᱮᱝᱜᱚᱞ ᱮᱠᱥᱯᱨᱮᱥ ᱠᱷᱚᱵᱚᱨ ᱟᱠᱷᱲᱟ ᱨᱮ᱾ ᱱᱤᱛ ᱵᱚᱱ ᱧᱮᱞᱟ ᱵᱮᱝᱜᱚᱞ ᱯᱚᱱᱚᱛ ᱨᱮᱱᱟᱜ ᱥᱟᱱᱟᱢ ᱥᱚᱨᱮᱥ ᱠᱷᱚᱵᱚᱨ ᱠᱚ᱾ 2021 ᱯᱚᱥᱪᱤᱢ ᱵᱟᱝᱞᱟ ᱵᱤᱫᱷᱟᱱ ᱥᱚᱵᱷᱟ ᱵᱟᱪᱷᱱᱟᱣ ᱨᱮ ᱛᱨᱤᱱᱚᱢᱩᱞ ᱨᱟᱡᱽᱟᱹᱨᱤ ᱫᱚᱞ ᱡᱤᱛᱠᱟᱹᱨ ᱛᱟᱭᱚᱢ ᱡᱟᱛᱤᱭᱚ ᱨᱟᱡᱽᱱᱤᱛᱤ ᱨᱮ ᱴᱤᱮᱢᱥᱤ ᱟᱜ ᱩᱯᱨᱩᱢ ᱵᱟᱹᱲᱛᱤ ᱞᱟᱹᱜᱤᱫ ᱛᱮ ᱟᱨ ᱛᱨᱤᱯᱩᱨᱟ ᱯᱚᱱᱚᱛ ᱵᱤᱫᱷᱟᱱ ᱥᱚᱵᱷᱟ ᱨᱮ ᱫᱟᱣ ᱦᱟᱢᱮᱴ ᱞᱟᱹᱜᱤᱫ ᱛᱮ ᱠᱩᱨᱩᱢᱩᱴᱩ ᱨᱮ ᱢᱮᱱᱟᱜ ᱠᱚᱣᱟ᱾ ᱟᱨ ᱚᱱᱟ ᱞᱮᱠᱟᱛᱮ ᱛᱨᱤᱯᱩᱨᱟ ᱪᱟᱞᱟᱜ ᱠᱚ ᱮᱛᱚᱦᱚᱵ ᱟᱠᱟᱫᱟ ᱴᱤᱮᱢᱥᱤ᱾ ᱛᱚᱵᱮ ᱛᱨᱤᱯᱩᱨᱟ ᱨᱮ ᱴᱤᱮᱢᱥᱤ ᱨᱮᱱ ᱠᱟᱹᱢᱤᱭᱟᱹ ᱠᱚ ᱪᱮᱛᱟᱱ ᱨᱮ ᱟᱥᱟᱢ ᱥᱚᱨᱠᱟᱨᱟᱜ ᱱᱟᱦᱟᱪᱟᱨ ᱧᱮᱞ ᱠᱟᱛᱮ ᱯᱚᱥᱪᱤᱢ ᱵᱟᱝᱞᱟ ᱨᱮᱱ ᱨᱟᱡᱽᱡᱚᱯᱟᱞ ᱪᱮᱫᱟᱜ ᱛᱷᱤᱨ ᱢᱮᱱᱟᱭᱟ, ᱠᱩᱠᱞᱤ ᱨᱟᱠᱟᱵ ᱠᱮᱫᱟᱭ ᱯᱚᱨᱤᱵᱚᱦᱚᱱ ᱢᱚᱱᱛᱨᱤ ᱯᱷᱤᱨᱟᱫ ᱦᱟᱠᱤᱢ᱾ যতদিন না চালু হচ্ছে ততদিন আমরা, যেহেতু এখানে অনেকে পার্কিংয়ের ব্যবসা করছে, অনেক ইলিগাল কাজ হচ্ছে, দখল হওয়ার চেষ্টা হচ্ছে, সেই জন্য আমরা একটা পাইলট প্রজেক্টে অল্প কিছু বাস আমরা এখান দিয়ে চালু করব পুলিশের সাহায্যে। আর আশা করছি যে এই ফাইন্যান্সিয়াল ইয়ারের মধ্যে যদি আমরা চেষ্টা করবো এই ফ্লাইওভারটা শেষ হয়ে যাওয়ার, হয়ে গেলে নেক্সট ইয়ার থেকে, অর্থাৎ পয়লা বৈশাখ থেকে, বাঙালি নববর্ষ থেকে, বাংলা নববর্ষ থেকে আমরা ফুল ফ্লেজে এই বাস স্ট্যান্ডটাকে চালু করে দেবো। ᱮᱢᱯᱤ ᱚᱨᱡᱩᱱ ᱥᱤᱝ ᱟᱜ ᱚᱲᱟᱜ ᱨᱮ ᱦᱚᱞᱟ ᱠᱤᱪᱷᱩ ᱜᱟᱱ ᱵᱚᱫᱢᱟᱥ ᱦᱚᱲ ᱵᱳᱢ ᱠᱚ ᱪᱟᱯᱟᱫ ᱞᱮᱫᱟ᱾ ᱟᱨ ᱚᱱᱟ ᱜᱷᱚᱴᱚᱱ ᱤᱫᱤ ᱠᱟᱛᱮ ᱛᱮᱦᱮᱧ ᱡᱚᱜᱚᱛᱫᱚᱞ ᱛᱷᱚᱱᱚᱛ ᱨᱮᱱ ᱯᱩᱞᱤᱥ ᱵᱟᱨ ᱦᱚᱲ ᱠᱚ ᱮᱨᱮᱥᱴ ᱟᱠᱟᱫ ᱠᱤᱱᱟ᱾ ᱩᱱᱠᱤᱱᱟᱜ ᱧᱩᱛᱩᱢ ᱫᱚ ᱦᱩᱭᱩᱜ ᱠᱟᱱᱟ ᱟᱨᱤᱯᱷ ᱟᱞᱤ ᱟᱨ ᱢᱤᱫ ᱦᱚᱲᱟᱜ ᱧᱩᱛᱩᱢ ᱫᱚ ᱦᱩᱭᱩᱜ ᱠᱟᱱ ᱛᱟᱭᱟ ᱮᱢᱰᱤ ᱪᱟᱸᱫᱽ᱾ ᱢᱤᱫ ᱦᱚᱲ ᱫᱚ ᱱᱟᱵᱟᱞᱚᱠ ᱠᱟᱱᱟᱭ ᱟᱨ ᱩᱱᱤ ᱫᱚ ᱵᱟᱨᱟᱥᱟᱛ ᱠᱳᱨᱴ ᱨᱮᱠᱚ ᱵᱷᱮᱡᱟ ᱞᱮᱫᱮᱭᱟ ᱟᱨ ᱢᱤᱫ ᱦᱚᱲ ᱫᱚ ᱵᱮᱨᱟᱠᱯᱩᱨ ᱠᱳᱨᱴ ᱠᱚ ᱵᱷᱮᱡᱟ ᱞᱮᱫᱮᱭᱟ ᱡᱚᱜᱚᱛᱫᱚᱞ ᱛᱷᱚᱱᱚᱛ ᱨᱮᱱ ᱯᱩᱞᱤᱥ᱾ ᱯᱳᱥᱴ ᱯᱳᱞ ᱵᱷᱟᱭᱞᱮᱱᱥ ᱢᱟᱢᱞᱟ ᱨᱮ ᱵᱤᱡᱮᱯᱤ ᱨᱮᱱ ᱠᱟᱹᱢᱤᱭᱟᱹ ᱚᱵᱷᱤᱡᱤᱛ ᱥᱚᱨᱠᱟᱨᱟᱜ ᱜᱚᱡ ᱦᱚᱲᱢᱚ 4 ᱪᱟᱸᱫᱚ ᱛᱟᱭᱚᱢ ᱚᱲᱟᱜ ᱦᱚᱲ ᱠᱚ ᱮᱢᱟᱜ ᱠᱚᱣᱟ ᱦᱚᱥᱯᱤᱴᱟᱞ ᱠᱷᱚᱱ᱾ ᱵᱟᱰᱟᱭ ᱛᱮᱱᱟᱜ ᱠᱟᱛᱷᱟ ᱠᱟᱱᱟ ᱡᱮ ᱚᱵᱷᱤᱡᱤᱛ ᱥᱚᱨᱠᱟᱨ ᱫᱚ ᱯᱳᱥᱴ ᱯᱳᱞ ᱵᱷᱟᱭᱞᱮᱱᱥ ᱨᱮ ᱜᱚᱡ ᱦᱚᱪᱚ ᱞᱮᱱᱟᱭ᱾ ᱟᱨ ᱵᱟᱰᱟᱭ ᱟᱠᱟᱱᱟ ᱜᱚᱡ ᱦᱚᱲᱢᱚ ᱤᱫᱤ ᱠᱟᱛᱮ ᱮᱯᱮᱨ ᱦᱮᱸᱰᱮᱡ ᱦᱚᱸ ᱥᱤᱨᱡᱟᱹᱣ ᱞᱮᱱᱟ ᱦᱚᱥᱯᱤᱴᱟᱞ ᱨᱮ᱾ ᱠᱳᱞᱠᱟᱛᱟ ᱦᱟᱭᱠᱳᱨᱴ ᱚᱵᱷᱤᱡᱤᱛᱟᱜ ᱜᱚᱡ ᱦᱚᱲᱢᱚ ᱚᱲᱟᱜ ᱦᱚᱲ ᱮᱢᱚᱜ ᱨᱮᱭᱟᱜ ᱟᱸᱫᱮ ᱮᱢ ᱛᱟᱭᱚᱢ ᱜᱮ ᱚᱲᱟᱜ ᱦᱚᱲ ᱩᱱᱤᱭᱟᱜ ᱜᱚᱡ ᱦᱚᱲᱢᱚ ᱠᱚ ᱧᱟᱢ ᱟᱠᱟᱫᱟ᱾ ᱳᱭᱮᱥᱴ ᱵᱮᱝᱜᱚᱞ ᱨᱮᱱ ᱥᱤᱨᱟᱹ ᱢᱚᱱᱛᱨᱤ ᱢᱚᱢᱚᱛᱟ ᱵᱮᱱᱟᱨᱡᱤ ᱜᱟᱯᱟ ᱱᱚᱢᱤᱱᱮᱥᱚᱱ ᱮ ᱯᱷᱟᱭᱤᱞᱟ ᱵᱟᱭ ᱤᱞᱮᱠᱥᱚᱱ ᱵᱟᱵᱚᱫ ᱛᱮ᱾ ᱵᱟᱰᱟᱭ ᱛᱮᱱᱟᱜ ᱠᱟᱛᱷᱟ ᱠᱟᱱᱟ ᱡᱮ 30ᱥᱮ ᱥᱮᱯᱴᱮᱢᱵᱚᱨ ᱫᱟᱨᱟᱭ ᱠᱟᱱᱟ ᱳᱭᱮᱥᱴ ᱵᱮᱝᱜᱚᱞ ᱯᱚᱱᱚᱛ ᱨᱮ ᱵᱟᱭ ᱤᱞᱮᱠᱥᱚᱱ, ᱟᱨ ᱚᱱᱟ ᱠᱷᱟᱹᱛᱤᱨ ᱛᱮᱜᱮ ᱱᱚᱢᱤᱱᱮᱥᱚᱱ ᱯᱷᱟᱭᱤᱞ ᱠᱟᱹᱢᱤ ᱦᱚᱨᱟ ᱜᱟᱯᱟ ᱢᱮᱱᱟᱜ ᱛᱟᱭᱟ᱾ ᱟᱨ ᱱᱚᱣᱟ ᱠᱟᱛᱷᱟ ᱫᱚ ᱦᱚᱞᱟ ᱪᱮᱛᱞᱟ ᱨᱮ ᱵᱤᱫᱷᱟᱱ ᱡᱟᱦᱟᱸ ᱯᱨᱚᱪᱟᱨ ᱠᱟᱹᱢᱤ ᱦᱚᱨᱟ ᱨᱮ ᱪᱟᱞᱟᱣ ᱞᱮᱱᱟᱭ ᱵᱟᱭ ᱤᱞᱮᱠᱥᱚᱱ ᱵᱟᱵᱚᱫ ᱛᱮ, ᱚᱸᱰᱮ ᱚᱱᱟ ᱠᱟᱛᱷᱟᱭ ᱞᱟᱹᱭ ᱟᱠᱟᱫᱟ᱾